ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱤᱫᱴᱟᱝ, ᱵᱟᱨᱭᱟ ᱟᱨ ᱯᱮᱭᱟ, ᱯᱚᱱᱭᱟ, ᱯᱚᱱᱭᱟ ᱯᱟᱨᱥᱮᱞ ᱦᱮᱡ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱯᱮ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱡᱷᱚᱛᱚ ᱦᱚᱲ ᱵᱮᱥ ᱨᱮᱜᱮ ᱢᱮᱱᱟᱜ ᱯᱮᱭᱟ᱾ ᱟᱨ ᱧᱮᱞ ᱫᱟᱲᱮᱭᱟᱜ ᱠᱟᱱᱟ ᱯᱮ, ᱤᱧ ᱦᱚᱸ ᱟᱹᱰᱤ ᱵᱮᱥ ᱨᱮᱜᱮ ᱢᱮᱱᱟᱹᱧᱟᱹᱧ᱾ ᱟᱨ ᱱᱤᱛᱚᱜ ᱢᱟ ᱨᱟᱵᱟᱝ ᱫᱤᱱ, ᱚᱱᱟ ᱠᱷᱟᱹᱛᱤᱨ ᱞᱚᱜᱚᱱ ᱞᱚᱜᱚᱱ ᱛᱩᱯᱩ ᱯᱷᱟᱨᱪᱟ ᱠᱟᱛᱮ ᱨᱮᱰᱤ ᱠᱟᱹᱱᱟᱹᱧ᱾ ᱟᱨ ᱦᱳᱭ, ᱧᱮᱞ ᱫᱟᱲᱮᱭᱟᱜ ᱠᱟᱱᱟ ᱯᱮ, ᱩᱵ ᱠᱚ ᱯᱩᱨᱟᱹ ᱞᱚᱦᱚᱫ ᱟᱠᱟᱹᱧ᱾ ᱟᱨ ᱛᱩᱯᱩ ᱯᱷᱟᱨᱪᱟ ᱠᱟᱛᱮ ᱯᱩᱨᱟᱹ ᱱᱚᱣᱟ ᱠᱚ ᱥᱚᱵᱚᱫ ᱨᱮᱱᱟᱜ ᱛᱟᱦᱮᱸ ᱞᱮᱱᱟ, ᱧᱮᱞ ᱞᱮᱜᱼᱟ ᱯᱮ, ᱠᱳᱞᱠᱟᱛᱟ ᱢᱟ ᱥᱮᱱ ᱞᱮᱱᱟᱞᱤᱧ, ᱛᱚ ᱟᱹᱰᱤᱜᱟᱱ ᱠᱤᱪᱷᱩ ᱥᱚᱵᱚᱫ ᱨᱮᱱᱟᱜ ᱛᱟᱦᱮᱸ ᱞᱮᱱᱟ, ᱛᱚ ᱚᱱᱟ ᱠᱚᱜᱮ ᱥᱚᱵᱚᱫ ᱠᱟᱛᱮ ᱱᱤᱛᱚᱜ ᱛᱟᱥᱮ ᱞᱟᱹᱜᱤᱫ ᱦᱮᱡ ᱠᱟᱹᱱᱟᱹᱧ᱾ ᱟᱨ ᱥᱳᱱᱟ ᱫᱚ ᱚᱲᱟᱜ ᱨᱮ ᱨᱮᱥᱴ ᱦᱟᱛᱟᱣᱮᱫᱼᱟᱭ, ᱩᱱᱤ ᱫᱚ ᱞᱟᱸᱜᱟ ᱟᱠᱟᱱᱟᱭ, ᱛᱚ ᱨᱮᱥᱴ ᱦᱟᱛᱟᱣᱮᱫᱼᱟᱭ᱾ ᱟᱨ ᱟᱯᱮ ᱢᱟ ᱧᱮᱞ ᱞᱮᱜᱼᱟ ᱯᱮ ᱡᱮ ᱤᱧ ᱢᱟ ᱠᱳᱞᱠᱟᱛᱟ ᱥᱮᱱ ᱞᱮᱱᱟᱹᱧ, ᱟᱨ ᱚᱸᱰᱮ ᱩᱵ ᱠᱚ ᱠᱟᱹᱴᱤᱡ ᱥᱢᱩᱛᱷ ᱵᱟᱲᱟ ᱠᱟᱹᱧ ᱟᱨ ᱠᱤᱪᱷᱩ ᱥᱚᱯᱤᱝ ᱴᱚᱯᱤᱝ ᱠᱚᱨᱟᱣ ᱠᱟᱹᱧ᱾ ᱛᱚ ᱢᱟᱫᱷᱮᱨ ᱦᱤᱞᱳᱜ ᱦᱮᱡ ᱠᱟᱹᱱᱟᱹᱧ ᱠᱳᱞᱠᱟᱛᱟ ᱠᱷᱚᱱ, ᱟᱨ ᱢᱟᱫᱷᱮᱨ ᱦᱤᱞᱳᱜ ᱦᱮᱡ ᱯᱚᱨᱮ ᱦᱚᱞᱟ ᱛᱮ ᱵᱷᱤᱰᱤᱭᱳ ᱢᱟᱱᱮ ᱮᱛᱚᱦᱚᱵ ᱨᱮᱱᱟᱜ ᱠᱳᱱᱳ ᱢᱩᱰ ᱵᱟᱝ ᱛᱟᱦᱮᱸ ᱞᱮᱱᱟ᱾ ᱵᱟᱰᱟᱭ ᱜᱮᱭᱟ ᱯᱮ, ᱡᱟᱦᱟᱸ ᱥᱮᱱ ᱠᱷᱚᱱ ᱦᱮᱡ ᱞᱮᱠᱷᱟᱱ ᱢᱟ ᱢᱩᱰ ᱵᱮᱥ ᱵᱟᱝ ᱛᱟᱦᱮᱱ ᱜᱮᱭᱟ, ᱦᱚᱲᱢᱚ ᱠᱚ ᱵᱮᱥ ᱵᱟᱝ ᱛᱟᱦᱮᱱ ᱜᱮᱭᱟ᱾ ᱢᱮᱱᱠᱷᱟᱱ ᱠᱟᱨᱟᱢ ᱵᱚᱸᱜᱟ ᱦᱚᱸ ᱥᱮᱱ ᱞᱮᱱᱟᱞᱤᱧ, ᱛᱚ ᱠᱟᱨᱟᱢ ᱵᱚᱸᱜᱟ ᱠᱷᱚᱱ ᱯᱷᱮᱨ ᱠᱤᱪᱷᱩ ᱫᱤᱱ ᱵᱷᱤᱛᱤᱨ ᱨᱮᱜᱮ ᱟᱵᱟᱨ ᱠᱳᱞᱠᱟᱛᱟ ᱥᱮᱱ ᱞᱮᱱᱟᱞᱤᱧ᱾ ᱛᱚ ᱟᱹᱰᱤᱜᱟᱱ ᱡᱟᱨᱱᱤ ᱦᱩᱭᱱᱟ, ᱚᱱᱟ ᱠᱷᱟᱹᱛᱤᱨ ᱛᱮ ᱵᱷᱟᱹᱵᱤ ᱠᱮᱫ ᱞᱤᱧ ᱪᱚᱞᱚ ᱢᱤᱫ ᱫᱤᱱ ᱜᱟᱱ ᱨᱮᱥᱴ ᱦᱟᱛᱟᱣ ᱠᱟᱛᱮ ᱟᱨ ᱜᱟᱯᱟ ᱠᱷᱚᱱ ᱮᱛᱚᱦᱚᱵ ᱟᱹᱧ ᱱᱟ᱾ ᱛᱚ ᱛᱮᱦᱮᱧ ᱠᱷᱚᱱ ᱮᱛᱚᱦᱚᱵ ᱠᱤᱧ ᱱᱚᱣᱟ ᱵᱞᱚᱜ᱾ ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱤᱧ ᱞᱚᱜᱚᱱ ᱞᱚᱜᱚᱱ ᱛᱟᱥᱮ ᱞᱟᱹᱜᱤᱫ᱾ ᱛᱚ ᱡᱷᱚᱛᱚ ᱞᱩᱜᱽᱲᱤ ᱠᱚ ᱛᱟᱥᱮ ᱦᱩᱭ ᱠᱮᱜ ᱟᱹᱧ, ᱱᱤᱛᱚᱜ ᱚᱲᱟᱜ ᱥᱮᱱ ᱪᱟᱞᱟᱜ ᱤᱧ ᱱᱟᱦᱟᱜ᱾ ᱟᱨ ᱠᱟᱹᱴᱤᱡ ᱪᱩᱞᱩᱝ ᱩᱵ ᱨᱚᱦᱚᱲ ᱞᱟᱹᱜᱤᱫ ᱠᱟᱹᱴᱤᱡ ᱪᱩᱞᱩᱝ ᱵᱷᱟᱹᱵᱤ ᱠᱤᱧ ᱟᱨ 5 ᱢᱤᱱᱤᱴ ᱜᱟᱱ ᱛᱤᱸᱜᱩ ᱞᱮᱜᱤᱧ᱾ ᱟᱨ ᱱᱤᱛᱚᱜ ᱢᱟ ᱨᱟᱵᱟᱝ ᱫᱤᱱ, ᱛᱚ ᱨᱟᱵᱟᱝ ᱫᱤᱱ ᱨᱮ ᱡᱟᱹᱥᱛᱤ ᱢᱟᱱᱮ ᱥᱤᱛᱩᱝ ᱴᱟ ᱵᱟᱝ ᱵᱩᱡᱷᱟᱹᱜ ᱜᱮᱭᱟ, ᱟᱨᱚ ᱢᱟᱱᱮ ᱵᱮᱥ ᱵᱩᱡᱷᱟᱹᱜ ᱜᱮᱭᱟ᱾ ᱱᱚᱣᱟ ᱥᱮᱛᱟᱜ ᱵᱮᱲᱟ ᱨᱮᱱᱟᱜ ᱡᱮ ᱥᱤᱛᱩᱝ ᱴᱟ ᱦᱚᱲᱢᱚ ᱨᱮ ᱞᱟᱜᱟᱣ ᱞᱮᱠᱷᱟᱱ ᱟᱨᱚ ᱵᱮᱥ ᱵᱩᱡᱷᱟᱹᱜ ᱜᱮᱭᱟ ᱱᱚᱣᱟ ᱨᱟᱵᱟᱝ ᱫᱤᱱ ᱨᱮ᱾ ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱠᱟᱹᱴᱤᱡ ᱪᱩᱞᱩᱝ ᱥᱤᱛᱩᱝ ᱡᱚᱢ ᱞᱮᱜᱤᱧ, ᱛᱟᱨᱯᱚᱨ ᱪᱟᱞᱟᱜ ᱤᱧ ᱱᱟᱦᱟᱜ᱾ ᱟᱨ ᱠᱟᱹᱢᱤ ᱢᱟ ᱰᱮᱞᱤ ᱜᱮ ᱠᱚᱨᱟᱣ ᱦᱩᱭᱩᱜ ᱛᱤᱧᱟ᱾ ᱟᱨ ᱱᱤᱛᱚᱜ ᱚᱲᱟᱜ ᱨᱮ ᱦᱮᱡ ᱠᱟᱹᱱᱟᱹᱧ, ᱢᱟᱱᱮ ᱟᱨ ᱱᱤᱛᱚᱜ ᱪᱮᱫ ᱦᱚᱸ ᱯᱷᱟᱸᱠᱤ ᱵᱟᱝ ᱠᱚᱨᱟᱣ ᱫᱟᱲᱮᱭᱟᱜ ᱟᱹᱧ, ᱢᱟᱱᱮ ᱴᱷᱚᱠᱚ ᱦᱚᱸ ᱵᱟᱝ ᱫᱟᱲᱮᱭᱟᱜ ᱟᱹᱧ᱾ ᱱᱤᱛᱚᱜ ᱫᱚ ᱠᱟᱹᱢᱤ ᱜᱮ ᱦᱩᱭᱩᱜ ᱛᱤᱧᱟ ᱱᱟᱦᱟᱜ᱾ ᱟᱨ ᱥᱳᱱᱟ ᱫᱚ ᱡᱚᱢ ᱵᱟᱲᱟ ᱠᱟᱛᱮ ᱜᱮ ᱡᱟᱹᱯᱤᱫ ᱟᱠᱟᱫᱟᱭ᱾ ᱟᱨ ᱤᱧ ᱢᱟ ᱞᱟᱹᱭ ᱠᱮᱜ ᱟᱹᱧ ᱡᱮ ᱟᱹᱞᱤᱧ ᱢᱟ ᱢᱟᱫᱷᱮᱨ ᱦᱤᱞᱳᱜ ᱨᱩᱣᱟᱹᱲ ᱠᱟᱱᱟᱞᱤᱧ, ᱛᱚ ᱦᱚᱞᱟ ᱵᱷᱤᱰᱤᱭᱳ ᱵᱟᱹᱞᱤᱧ ᱵᱮᱱᱟᱣ ᱠᱟᱜ ᱞᱤᱧ᱾ ᱟᱨ ᱦᱚᱞᱟ ᱫᱚ ᱥᱳᱱᱟ ᱰᱤᱭᱩᱴᱤ ᱛᱟᱦᱮᱸ ᱞᱮᱱᱟ, ᱛᱚ ᱰᱤᱭᱩᱴᱤ ᱠᱟᱛᱮ ᱛᱮᱦᱮᱧ ᱥᱮᱛᱟᱜ ᱨᱮ ᱢᱚᱨᱱᱤᱝ ᱛᱮ ᱨᱩᱣᱟᱹᱲ ᱟᱠᱟᱱᱟᱭ᱾ ᱛᱚ ᱡᱚᱢ ᱵᱟᱲᱟ ᱠᱟᱛᱮ ᱡᱟᱹᱯᱤᱫ ᱟᱠᱟᱫᱟᱭ᱾ ᱟᱨ ᱤᱧ ᱫᱚ ᱪᱟᱞᱟᱣ ᱠᱟᱛᱮ ᱠᱟᱹᱴᱤᱡ ᱪᱩᱞᱩᱝ ᱡᱚᱢᱟᱹᱧ ᱱᱟ ᱡᱟᱦᱟᱱᱟᱜ ᱜᱮ, ᱛᱟᱨᱯᱚᱨ ᱪᱚᱸᱫᱟ ᱵᱟᱥᱟᱝ ᱢᱟ ᱢᱮᱱᱟᱜ ᱛᱤᱧᱟ ᱱᱟᱦᱟᱜ᱾ ᱛᱚ ᱪᱚᱞᱚ ᱚᱲᱟᱜ ᱥᱮᱴᱮᱨ ᱠᱟᱛᱮ ᱛᱟᱨᱯᱚᱨ ᱨᱚᱯᱚᱲ ᱠᱟᱹᱱᱟᱹᱧ ᱱᱟᱦᱟᱜ᱾ ᱟᱨ ᱡᱟᱹᱥᱛᱤ ᱵᱟᱝ ᱥᱤᱛᱩᱝ ᱨᱮ ᱛᱟᱦᱮᱱᱟᱹᱧ, ᱦᱮᱸᱫᱮ ᱪᱟᱵᱟᱜ ᱟᱹᱧ᱾ ᱟᱨ ᱢᱳᱵᱟᱭᱤᱞ ᱠᱚ ᱤᱫᱤ ᱦᱩᱭᱩᱜᱼᱟ᱾ ᱟᱨ ᱢᱳᱵᱟᱭᱤᱞ ᱴᱟᱜ ᱟᱹᱜᱩ ᱞᱮᱜ ᱟᱹᱧ, ᱠᱟᱨᱚᱱ ᱢᱤᱫᱴᱟᱝ ᱯᱟᱨᱥᱮᱞ ᱦᱤᱡᱩᱜᱼᱟ ᱱᱟᱦᱟᱜ, ᱠᱚᱞ ᱦᱮᱡ ᱫᱟᱲᱮᱭᱟᱜᱼᱟ, ᱚᱱᱟ ᱠᱷᱟᱹᱛᱤᱨ ᱛᱮ ᱟᱹᱜᱩ ᱞᱮᱜ ᱟᱹᱧ᱾ ᱪᱚᱞᱚ᱾ ᱛᱚ ᱪᱷᱟᱫᱽ ᱠᱷᱚᱱᱟᱜ ᱱᱤᱛᱚᱜ ᱨᱩᱣᱟᱹᱲ ᱦᱮᱡ ᱮᱱᱟᱹᱧ ᱟᱨ ᱱᱤᱛᱚᱜ ᱠᱟᱹᱴᱤᱡ ᱪᱩᱞᱩᱝ ᱤᱧ ᱞᱟᱹᱜᱤᱫ ᱜᱨᱤᱱ ᱴᱤ ᱵᱮᱱᱟᱣ ᱟᱹᱧ᱾ ᱟᱨ ᱥᱟᱶᱛᱮ ᱤᱧᱟᱹᱜ ᱠᱟᱹᱢᱤ ᱠᱚ ᱢᱮᱱᱟᱜ ᱛᱤᱧᱟᱹ, ᱚᱱᱟ ᱠᱚᱨᱟᱭᱤᱧ᱾ ᱟᱨ ᱪᱚᱸᱫᱟ ᱞᱟᱹᱜᱤᱫ ᱦᱚᱸ ᱞᱚᱜᱚᱱ ᱦᱩᱭᱩᱜ ᱛᱤᱧᱟᱹ ᱱᱟᱦᱟᱜ, ᱤᱧ ᱢᱟ ᱞᱮᱴ ᱵᱟᱝ ᱫᱟᱲᱮᱭᱟᱜ ᱤᱧ, ᱥᱳᱱᱟ ᱵᱮᱨᱮᱫ ᱞᱮᱠᱷᱟᱱ ᱵᱟᱝᱠᱷᱟᱱ ᱨᱩᱦᱮᱫ ᱤᱧᱟᱭ ᱱᱟ᱾ ᱵᱤᱞᱤ ᱥᱤᱡᱤᱱ ᱱᱤᱛᱚᱜ ᱵᱟᱹᱭᱥᱟᱹᱣ ᱦᱩᱭ ᱠᱮᱜ ᱟᱹᱧ ᱟᱨ ᱱᱤᱛᱚᱜ ᱠᱟᱹᱴᱤᱡ ᱪᱟ ᱧᱩᱭᱟᱹᱧ ᱟᱨ ᱟᱯᱮ ᱥᱟᱶᱛᱮ ᱜᱚᱞᱯᱷᱚᱭᱟᱹᱧ ᱟᱨ ᱥᱟᱶᱛᱮ ᱢᱤᱫᱴᱟᱝ ᱡᱤᱱᱤᱥ ᱥᱮᱭᱟᱨ ᱯᱮᱭᱟᱹᱧ᱾ ᱛᱚ ᱦᱳᱭ, ᱱᱚᱣᱟ ᱪᱟ ᱧᱩ ᱧᱩ ᱛᱮ ᱟᱯᱮ ᱥᱟᱶᱛᱮ ᱢᱤᱫᱴᱟᱝ ᱡᱤᱱᱤᱥ ᱥᱮᱭᱟᱨ ᱞᱟᱹᱜᱤᱫ ᱱᱟ, ᱚᱱᱟᱜᱮ ᱞᱟᱹᱭ ᱟᱯᱮ ᱠᱟᱱ ᱛᱟᱦᱮᱱᱤᱧ ᱡᱮ ᱪᱮᱫ ᱥᱮᱭᱟᱨ ᱯᱮ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱢᱤᱫᱴᱟᱝ, ᱵᱟᱨᱭᱟ ᱟᱨ ᱯᱮᱭᱟ, ᱯᱚᱱᱭᱟ ᱯᱟᱨᱥᱮᱞ ᱦᱮᱡ ᱞᱮᱱ ᱛᱟᱦᱮᱸᱫ᱾ ᱟᱨ ᱟᱹᱞᱤᱧ ᱢᱟ ᱵᱟᱹᱞᱤᱧ ᱛᱟᱦᱮᱸ ᱞᱮᱱᱟᱞᱤᱧ, ᱛᱚ ᱚᱱᱟ ᱴᱟᱭᱤᱢ ᱨᱮ ᱡᱮ ᱳᱱᱟᱨ ᱚᱠᱚᱭ ᱛᱟᱦᱮᱸ ᱞᱮᱱᱟ, ᱩᱱᱤᱜᱮ ᱱᱚᱣᱟ ᱨᱤᱥᱤᱵᱷ ᱠᱟᱛᱮ ᱫᱚᱦᱚ ᱞᱮᱫᱟᱭ᱾ ᱛᱚ ᱱᱤᱛᱚᱜ ᱜᱮ ᱟᱯᱮ ᱥᱟᱶᱛᱮ ᱥᱮᱭᱟᱨ ᱞᱟᱹᱜᱤᱫ ᱡᱮ ᱪᱮᱫ ᱪᱮᱫ ᱦᱮᱡ ᱞᱮᱱᱟ᱾ ᱟᱨ ᱦᱳᱭ, ᱮᱠᱷᱚᱱᱳ ᱟᱨᱚ ᱯᱟᱨᱥᱮᱞ ᱦᱮᱡ ᱨᱮᱱᱟᱜ ᱠᱟᱛᱷᱟ ᱢᱮᱱᱟᱜᱼᱟ, ᱛᱮᱦᱮᱧ ᱢᱤᱫᱴᱟᱝ ᱦᱤᱡᱩᱜᱼᱟ, ᱟᱨ ᱛᱮᱦᱮᱧ ᱵᱟᱠᱷᱟᱱ ᱜᱟᱯᱟ ᱛᱮᱢᱟ ᱦᱤᱡᱩᱜᱼᱟ ᱱᱟᱦᱟᱜ᱾ ᱛᱚ ᱚᱱᱟ ᱠᱚ ᱯᱟᱨᱥᱮᱞ ᱱᱮᱠᱥᱴ ᱵᱷᱤᱰᱤᱭᱳ ᱨᱮ ᱫᱮᱠᱷᱟ ᱯᱮ ᱱᱟᱦᱟᱜ᱾ ᱛᱮᱦᱮᱧ ᱡᱟ ᱡᱟ ᱢᱮᱱᱟᱜᱼᱟ ᱤᱧ ᱴᱷᱮᱱ, ᱚᱱᱟ ᱠᱚᱜᱮ ᱫᱮᱠᱷᱟᱭ ᱯᱮ᱾ ᱟᱨ ᱛᱚ ᱧᱮᱞ ᱛᱟᱵᱚᱱ ᱯᱮ, ᱟᱹᱰᱤ ᱵᱮᱥ ᱵᱮᱥ ᱡᱤᱱᱤᱥ ᱜᱮ ᱢᱮᱱᱟᱜᱼᱟ ᱤᱧ ᱞᱟᱹᱜᱤᱫ᱾ ᱛᱚ ᱯᱷᱟᱨᱥᱴ ᱱᱚᱣᱟ ᱠᱷᱩᱞᱟᱹᱜ ᱤᱧ᱾ ᱛᱚ ᱱᱚᱝᱠᱟᱱᱟᱜ ᱢᱤᱫᱴᱟᱝ ᱥᱟᱨᱴ ᱦᱮᱡ ᱠᱟᱱᱟ᱾ ᱱᱚᱣᱟ ᱫᱚ ᱤᱧᱟᱹᱜ ᱫᱚ ᱵᱟᱝᱟ, ᱱᱚᱣᱟ ᱫᱚ ᱥᱳᱱᱟᱜ ᱠᱟᱱᱟ᱾ ᱱᱚᱝᱠᱟᱱᱟᱜ ᱢᱤᱫᱴᱟᱝ ᱥᱟᱨᱴ ᱚᱨᱰᱟᱨ ᱞᱮᱫᱟᱭ ᱟᱨ ᱱᱚᱣᱟ ᱨᱮ ᱟᱹᱰᱤ ᱪᱚᱨᱚᱠ ᱯᱩᱨᱟᱹ ᱱᱩᱲᱤᱭᱟ ᱫᱟᱨᱮ ᱠᱚ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱦᱳᱭ, ᱵᱩᱡᱷᱟᱹᱣ ᱫᱟᱲᱮᱭᱟᱜ ᱠᱟᱱᱟ ᱯᱮ ᱱᱚᱣᱟ ᱫᱚ ᱪᱮᱫ ᱠᱷᱟᱹᱛᱤᱨ ᱛᱮ᱾ ᱵᱩᱡᱷᱟᱹᱣ ᱫᱟᱲᱮᱭᱟᱜ ᱠᱟᱱᱟ ᱯᱮ, ᱱᱤᱛᱚᱜ ᱢᱟ ᱰᱤᱥᱮᱢᱵᱚᱨ ᱡᱟᱱᱩᱣᱟᱨᱤ ᱥᱤᱡᱚᱱ, ᱛᱚ ᱯᱤᱠᱱᱤᱠ, ᱫᱟᱬᱟᱱ, ᱱᱚᱣᱟ ᱠᱚᱢᱟ ᱦᱩᱭᱩᱜ ᱜᱮᱭᱟ᱾ ᱚᱱᱟ ᱠᱷᱟᱹᱛᱤᱨ ᱛᱮ ᱥᱚᱯᱤᱝ ᱥᱴᱟᱨᱴ ᱟᱠᱟᱱᱟ᱾ ᱡᱟᱦᱟᱸ ᱨᱮᱜᱮ ᱫᱟᱬᱟᱱ ᱪᱟᱞᱟᱣ ᱞᱮᱱᱟ, ᱱᱤᱦᱟᱹᱛᱤ ᱫᱮᱠᱷᱟ ᱯᱮᱭᱟᱞᱤᱧ ᱱᱟᱦᱟᱜ ᱚᱠᱟ ᱥᱮᱱ ᱪᱟᱞᱟᱜ ᱠᱟᱱᱟᱞᱤᱧ᱾ ᱛᱚ ᱯᱷᱟᱨᱥᱴ ᱱᱚᱣᱟ ᱥᱳᱱᱟ ᱢᱚᱱᱮ ᱦᱩᱭᱩᱜ ᱠᱟᱱᱟ ᱤᱧ ᱜᱮ ᱦᱚᱨᱚᱜᱟᱹᱧ, ᱟᱹᱰᱤ ᱪᱚᱨᱚᱠ ᱧᱮᱞᱚᱜ ᱠᱟᱱᱟ᱾ ᱢᱤᱫ ᱫᱤᱱ ᱤᱧ ᱦᱚᱸ ᱴᱨᱟᱭ ᱤᱧ ᱱᱟᱦᱟᱜ ᱵᱟᱝᱠᱷᱟᱱ᱾ ᱥᱮᱠᱮᱱᱰ ᱱᱚᱣᱟ᱾ ᱛᱚ ᱱᱚᱝᱠᱟᱱᱟᱜ ᱢᱤᱫᱴᱟᱝ ᱵᱚᱠᱥ ᱨᱮ ᱦᱮᱡ ᱠᱟᱱᱟ, ᱧᱮᱞ ᱞᱮᱜᱮ ᱵᱚᱱ ᱪᱮᱫ ᱢᱮᱱᱟᱜᱼᱟ᱾ ᱟᱪᱪᱷᱟ, ᱱᱚᱝᱠᱟᱱᱟᱜ ᱢᱤᱫᱴᱟᱝ ᱵᱮᱞᱴ ᱚᱨᱰᱟᱨ ᱞᱮᱜ ᱟᱹᱧ᱾ ᱟᱹᱰᱤ ᱫᱤᱱ ᱠᱷᱚᱱ ᱜᱮ ᱵᱮᱞᱴ ᱦᱟᱛᱟᱣ ᱨᱮᱱᱟᱜ ᱤᱪᱪᱷᱟᱹ ᱛᱟᱦᱮᱸ ᱞᱮᱱᱟ, ᱡᱮ ᱥᱨᱤᱞᱮᱫᱟᱨᱥ ᱠᱚᱨᱮᱱᱟᱜ ᱵᱮᱞᱴ ᱜᱮ ᱤᱭᱩᱡᱽ ᱜᱮᱭᱟᱹᱧ, ᱢᱮᱱᱠᱷᱟᱱ ᱱᱤᱭᱟᱹ ᱵᱟᱨ ᱵᱷᱟᱵᱤ ᱠᱤᱧ ᱪᱚᱞᱚ ᱠᱟᱹᱴᱤᱡ ᱚᱱᱞᱟᱭᱤᱱ ᱠᱷᱚᱱ ᱚᱨᱰᱟᱨ ᱞᱮᱜᱮᱧ᱾ ᱟᱨ ᱱᱚᱰᱮ ᱥᱯᱮᱥᱟᱞᱤ ᱱᱚᱣᱟ ᱡᱮ ᱰᱤᱡᱟᱭᱤᱱ ᱴᱟ, ᱱᱚᱣᱟ ᱰᱤᱡᱟᱭᱤᱱ ᱴᱟ ᱟᱹᱰᱤ ᱠᱩᱥᱤᱜ ᱠᱟᱱ ᱛᱟᱦᱮᱱᱤᱧ, ᱚᱱᱟ ᱠᱷᱟᱹᱛᱤᱨ ᱛᱮ᱾ ᱦᱩᱭᱩᱜᱼᱟ᱾ ᱛᱚ ᱵᱞᱮᱠ ᱠᱟᱞᱟᱨ ᱨᱮ ᱦᱟᱛᱟᱣ ᱠᱟᱹᱧ᱾ ᱴᱟᱱ ᱴᱟᱰᱟ᱾ ᱵᱟᱝ ᱵᱟᱰᱟᱭ ᱤᱧᱟᱹᱜ ᱠᱟᱴᱟ ᱨᱮ ᱦᱩᱭᱩᱜᱼᱟ ᱥᱮ ᱵᱟᱝᱟ, ᱱᱚᱝᱠᱟᱱᱟᱜ ᱢᱤᱫᱴᱟᱝ ᱚᱰᱟᱨ ᱞᱮᱭᱤᱧ᱾ ᱟᱥᱟᱭᱟᱹᱧ ᱦᱩᱭᱩᱜᱼᱟ ᱱᱟᱦᱟᱜ, ᱴᱨᱟᱭ ᱠᱟᱛᱮ ᱧᱮᱞ ᱦᱩᱭᱩᱜᱼᱟ᱾ ᱟᱨ ᱚᱱᱞᱟᱭᱤᱱ ᱨᱮ ᱡᱩᱛᱟᱹ ᱠᱚᱫᱚ ᱠᱷᱩᱵ ᱠᱚᱢ ᱜᱮ ᱚᱰᱟᱨ ᱜᱮᱭᱟᱹᱧ᱾ ᱵᱟᱯᱞᱟ ᱞᱟᱦᱟᱨᱮ ᱢᱤᱫ ᱡᱮᱠᱷᱟ ᱵᱟᱨ ᱡᱮᱠᱷᱟ ᱚᱰᱟᱨ ᱞᱤᱧ, ᱢᱮᱱᱠᱷᱟᱱ ᱡᱩᱛᱟᱹ ᱥᱟᱭᱤᱡᱽ ᱢᱟᱱᱮ ᱴᱷᱤᱠ ᱢᱚᱛᱚ ᱵᱟᱝ ᱵᱩᱡᱷᱟᱹᱣ ᱧᱟᱢᱚᱜ ᱜᱮᱭᱟ, ᱚᱱᱟ ᱠᱷᱟᱹᱛᱤᱨ ᱛᱮ ᱵᱟᱝ ᱚᱰᱟᱨ ᱜᱮ᱾ ᱛᱚ ᱥᱳᱱᱟ ᱞᱟᱹᱭ ᱠᱮᱭᱟ, ᱡᱩᱫᱤ ᱠᱩᱥᱤ ᱠᱟᱱᱟᱢ ᱚᱰᱟᱨ ᱠᱟᱛᱮ ᱧᱮᱞ ᱢᱮ, ᱵᱟᱝ ᱜᱟᱱ ᱞᱮᱠᱷᱟᱱ ᱨᱤᱴᱟᱨᱱ ᱟᱵᱚᱱ ᱱᱟᱦᱟᱜ᱾ ᱛᱚ ᱚᱱᱟ ᱠᱷᱟᱹᱛᱤᱨ ᱛᱮ ᱚᱰᱟᱨ ᱞᱮᱫᱟᱹᱧ᱾ ᱠᱟᱞᱟᱨᱴᱟ ᱟᱹᱰᱤ ᱪᱚᱨᱚᱠ ᱟᱨ ᱯᱤᱠᱪᱟᱨ ᱨᱮ ᱡᱮᱢᱚᱱ ᱧᱮᱞ ᱞᱤᱧ ᱚᱱᱠᱟ ᱜᱮ ᱦᱮᱡ ᱠᱟᱱᱟ᱾ ᱵᱷᱟᱹᱵᱤᱛ ᱛᱟᱹᱞᱤᱧ ᱪᱮᱠᱟ ᱦᱤᱡᱩᱜᱼᱟ ᱵᱟᱝ ᱦᱤᱡᱩᱜᱼᱟ, ᱠᱩᱥᱤᱭᱟᱜ ᱟᱹᱧ ᱥᱮ ᱵᱟᱝᱟ, ᱢᱮᱱᱠᱷᱟᱱ ᱟᱹᱰᱤ ᱪᱚᱨᱚᱠ ᱜᱮ ᱧᱮᱞᱚᱜ ᱠᱟᱱᱟ᱾ ᱮᱵᱟᱨ ᱧᱮᱞ ᱦᱩᱭᱩᱜᱼᱟ ᱤᱧᱟᱹᱜ ᱠᱟᱴᱟ ᱨᱮ ᱦᱩᱭᱩᱜ ᱠᱟᱱᱟ ᱥᱮ ᱵᱟᱝᱟ᱾ ᱟᱨ ᱯᱷᱟᱭᱱᱟᱞ 4 ᱱᱚᱢᱵᱚᱨ ᱱᱚᱣᱟ ᱧᱮᱞ ᱞᱮᱜᱮ ᱵᱚᱱ ᱪᱮᱫ ᱢᱮᱱᱟᱜᱼᱟ᱾ ᱟᱨ ᱟᱹᱰᱤ ᱵᱟᱹᱭ ᱵᱟᱹᱭ ᱛᱮ ᱨᱚᱲ ᱠᱟᱹᱱᱟᱹᱧ, ᱥᱳᱱᱟ ᱢᱟ ᱡᱟᱹᱯᱤᱫ ᱟᱠᱟᱫ ᱥᱮ, ᱤᱧ ᱡᱩᱫᱤ ᱦᱩᱲᱤ ᱦᱩᱲᱤ ᱛᱮ ᱨᱚᱲᱟᱹᱧ ᱥᱮ ᱱᱤᱛᱚᱜ ᱜᱮ ᱵᱮᱨᱮᱫ ᱦᱮᱡ ᱠᱟᱛᱮ ᱨᱚᱦᱮᱫ ᱤᱧ ᱠᱟᱱᱟ᱾ ᱚᱱᱟ ᱠᱷᱟᱹᱛᱤᱨ ᱛᱮ ᱡᱳᱨ ᱛᱮᱦᱚᱸ ᱵᱟᱝ ᱨᱚᱲ ᱫᱟᱲᱮᱭᱟᱜ ᱠᱟᱹᱱᱟᱹᱧ᱾ ᱟᱭ ᱦᱳᱯ ᱡᱮᱱᱚ ᱱᱚᱣᱟ ᱵᱮᱥ ᱛᱟᱦᱮᱱ ᱢᱟ᱾ ᱟᱹᱰᱤ ᱨᱟᱹᱥᱠᱟᱹ ᱛᱮ ᱠᱩᱥᱤ ᱛᱮ ᱚᱰᱟᱨ ᱞᱤᱧ᱾ ᱱᱚᱝᱠᱟ ᱢᱤᱫᱴᱟᱝ ᱞᱚᱝ ᱜᱨᱟᱣᱩᱱ ᱰᱨᱮᱥ ᱴᱟᱭᱤᱯ ᱟᱨᱠᱤ, ᱥᱟᱢᱟᱝ ᱥᱮᱱ ᱱᱚᱰᱮ ᱠᱷᱚᱱ ᱠᱟᱹᱴᱤᱡ ᱠᱟᱴᱟ ᱢᱮᱱᱟᱜᱼᱟ᱾ ᱱᱚᱣᱟ ᱦᱚᱨᱚᱜ ᱞᱮᱠᱷᱟᱱ ᱵᱩᱡᱷᱟᱹᱣ ᱫᱟᱲᱮᱭᱟᱜᱼᱟ ᱯᱮ, ᱵᱟᱝᱠᱷᱟᱱ ᱫᱚ ᱵᱟᱝ ᱵᱩᱡᱷᱟᱹᱜᱼᱟ᱾ ᱟᱨ ᱱᱚᱝᱠᱟ ᱢᱮᱱᱟᱜᱼᱟ ᱥᱞᱤᱵᱷ ᱴᱟ᱾ ᱛᱚ ᱱᱚᱜᱼᱚᱭ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱦᱳᱭ, ᱯᱨᱟᱭᱤᱥ ᱠᱚ ᱞᱟᱹᱭ ᱞᱮᱜᱤᱧ᱾ ᱱᱚᱣᱟ ᱨᱮᱱᱟᱜ ᱫᱟᱢ ᱦᱩᱭᱩᱜ ᱠᱟᱱᱟ 424, ᱟᱨ ᱱᱚᱣᱟ ᱫᱚ ᱤᱧ ᱯᱷᱞᱤᱯᱠᱟᱨᱴ ᱠᱷᱚᱱ ᱦᱟᱛᱟᱣ ᱟᱠᱟᱫᱟᱹᱧ᱾ ᱛᱚ 424 ᱦᱤᱥᱟᱹᱵ ᱛᱮ, ᱠᱳᱣᱟᱞᱤᱴᱤ ᱦᱤᱥᱟᱹᱵ ᱛᱮ ᱤᱧ ᱢᱟ ᱵᱮᱥ ᱜᱮ ᱵᱩᱡᱷᱟᱹᱣ ᱤᱧ᱾ ᱤᱧ ᱵᱷᱟᱹᱵᱤ ᱞᱮᱫᱟᱹᱧ ᱫᱚᱢᱮ ᱯᱟᱛᱞᱟᱜᱼᱟ ᱥᱮ ᱵᱟᱝᱟ, ᱧᱮᱞ ᱠᱮᱫᱟᱹᱧ ᱵᱟᱝᱟ, ᱩᱱᱟᱹᱜ ᱯᱟᱛᱞᱟ ᱫᱚ ᱵᱟᱝᱟ, ᱵᱷᱟᱜᱮ ᱜᱮ, ᱢᱟᱱᱮ ᱠᱷᱩᱵ ᱮᱠᱴᱟ ᱯᱟᱛᱞᱟ ᱫᱚ ᱵᱟᱝ ᱵᱩᱡᱷᱟᱹᱜ ᱠᱟᱱᱟ᱾ ᱛᱚ ᱡᱚᱠᱷᱚᱱ ᱦᱚᱨᱚᱜᱟᱹᱧ ᱦᱟᱸᱜ, ᱱᱤᱦᱟᱹᱛ ᱥᱮᱭᱟᱨ ᱯᱮ ᱤᱧ ᱦᱟᱸᱜ᱾ ᱛᱚ ᱱᱚᱣᱟ ᱛᱟᱦᱮᱸ ᱞᱮᱱᱟ 424, ᱟᱨ ᱱᱚᱣᱟ ᱡᱩᱛᱟᱹ ᱨᱮᱱᱟᱜ ᱫᱟᱢ ᱦᱩᱭᱩᱜ ᱠᱟᱱᱟ 284, 284᱾ ᱵᱮᱞᱴ ᱨᱮᱱᱟᱜ ᱫᱟᱢ ᱦᱩᱭᱩᱜ ᱠᱟᱱᱟ 183, ᱱᱚᱣᱟ ᱫᱚ 183᱾ ᱟᱨ ᱥᱳᱱᱟ ᱱᱚᱣᱟ ᱫᱚᱛᱚ ᱨᱮᱱᱟᱜ ᱯᱨᱟᱭᱤᱥ ᱦᱩᱭᱩᱜ ᱠᱟᱱᱟ 314᱾ ᱟᱨ ᱥᱳᱱᱟ ᱟᱨ ᱢᱤᱫᱴᱟᱝ ᱱᱚᱝᱠᱟᱱᱟᱜ ᱚᱰᱟᱨ ᱟᱠᱟᱫ, ᱚᱱᱟ ᱢᱚᱱᱮ ᱛᱮᱦᱮᱧ ᱵᱟᱠᱷᱟᱱ ᱜᱟᱯᱟ ᱦᱤᱡᱩᱜᱼᱟ ᱱᱟᱦᱟᱜ, ᱛᱚ ᱦᱮᱡ ᱞᱮᱠᱷᱟᱱ ᱚᱱᱟ ᱥᱮᱭᱟᱨ ᱯᱮ᱾ ᱛᱚ ᱦᱳᱭ, ᱱᱚᱣᱟ ᱠᱚᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ ᱨᱮᱱᱟᱜ ᱢᱟᱱᱮ ᱫᱮᱠᱷᱟ ᱨᱮᱱᱟᱜ ᱡᱤᱱᱤᱥ᱾ ᱟᱨ ᱧᱮᱞ ᱯᱮ, ᱟᱯᱮ ᱥᱟᱶᱛᱮ ᱨᱚᱲ ᱨᱚᱲ ᱛᱮ ᱤᱧ ᱢᱟᱱᱮ ᱪᱟ ᱧᱩ ᱜᱮ ᱦᱤᱲᱤᱧ ᱪᱟᱵᱟ ᱠᱤᱧ᱾ ᱱᱚᱣᱟ ᱧᱮᱞ ᱛᱟᱵᱚᱱ, ᱨᱮᱭᱟᱲ ᱪᱟᱵᱟᱭᱮᱱᱟ ᱯᱟᱪᱮᱫ᱾ ᱵᱟᱝᱟ, ᱵᱟᱝ ᱨᱮᱭᱟᱲ ᱟᱠᱟᱱᱟ, ᱢᱚᱴᱟᱢᱩᱴᱤ ᱴᱷᱤᱠ ᱴᱷᱟᱠ ᱜᱮᱭᱟ᱾ ᱛᱚ ᱦᱳᱭ, ᱱᱚᱣᱟ ᱠᱚᱜᱮ ᱛᱟᱦᱮᱸ ᱞᱮᱱᱟ᱾ ᱟᱨ ᱟᱯᱮ ᱥᱟᱶᱛᱮ ᱨᱚᱯᱚᱲ ᱨᱚᱯᱚᱲ ᱛᱮ ᱵᱤᱞᱤ ᱦᱚᱸ ᱚᱞᱢᱳᱥᱴ ᱢᱟᱱᱮ ᱥᱤᱡᱟᱹ ᱪᱟᱵᱟᱭᱮᱱᱟ᱾ ᱛᱮᱦᱮᱧ ᱫᱚ ᱵᱤᱞᱤ ᱜᱮ ᱨᱮᱥᱤᱯᱤ ᱵᱮᱱᱟᱣᱤᱧ ᱱᱟᱦᱟᱜ᱾ ᱛᱚ ᱧᱮᱞ ᱠᱮᱜᱼᱟ ᱯᱮ ᱡᱮ ᱱᱚᱣᱟ ᱠᱚ ᱡᱷᱚᱛᱚ ᱫᱮᱠᱷᱟ ᱠᱮᱫ ᱯᱮᱭᱟᱹᱧ, ᱱᱚᱣᱟ ᱠᱚ ᱱᱤᱛᱚᱜ ᱜᱩᱪᱷᱟᱹᱭᱤᱧ ᱱᱟᱦᱟᱜ, ᱵᱟᱝᱠᱷᱟᱱ ᱱᱤᱛᱚᱜ ᱥᱳᱱᱟ ᱡᱩᱫᱤ ᱵᱮᱨᱮᱫ ᱠᱟᱛᱮ ᱧᱮᱞᱤᱧᱟᱭ ᱡᱮ ᱱᱤᱛᱚᱜ ᱱᱚᱣᱟ ᱠᱚ ᱢᱟᱱᱮ ᱱᱚᱣᱟ ᱠᱚ ᱵᱤᱪᱷᱟᱹ ᱠᱟᱛᱮ ᱫᱚᱦᱚ ᱠᱟᱹᱧ, ᱛᱚ ᱨᱚᱦᱮᱫ ᱤᱧᱟᱭ ᱱᱟᱦᱟᱜ᱾ ᱟᱨ ᱥᱳᱱᱟ ᱫᱮᱠᱷᱟᱭ ᱯᱮᱭᱟᱹᱧ ᱪᱮᱫ ᱪᱤᱠᱟᱹᱭᱮᱫᱼᱟᱭ ᱱᱚᱜᱼᱚᱭ᱾ ᱥᱳᱱᱟ ᱫᱚ ᱱᱤᱛᱚᱜ ᱡᱟᱹᱯᱤᱫ ᱟᱠᱟᱭ ᱱᱟᱦᱟᱜ, ᱩᱱᱤ ᱵᱮᱨᱮᱫ ᱞᱮᱠᱷᱟᱱ ᱜᱮ ᱨᱮᱸᱜᱮᱡᱮᱭᱟᱭ, ᱛᱚ ᱞᱚᱜᱚᱱ ᱞᱚᱜᱚᱱ ᱪᱚᱸᱫᱟ ᱤᱥᱤᱱ ᱦᱩᱭᱩᱜ ᱛᱤᱧᱟ᱾ ᱟᱨ ᱤᱧᱟᱹᱜ ᱩᱵ ᱧᱮᱞ ᱫᱟᱲᱮᱭᱟᱜ ᱠᱟᱱᱟ ᱯᱮ ᱪᱮᱠᱟ ᱧᱮᱞᱚᱜ ᱠᱟᱱᱟ, ᱱᱤᱛᱚᱜ ᱢᱟ ᱚᱫᱟ ᱜᱮᱭᱟ, ᱚᱱᱟ ᱠᱷᱟᱹᱛᱤᱨ ᱱᱚᱝᱠᱟ ᱧᱮᱞᱚᱜ ᱠᱟᱱᱟ, ᱢᱮᱱᱠᱷᱟᱱ ᱵᱮᱥ ᱜᱮ ᱧᱮᱞᱚᱜ ᱠᱟᱱᱟ, ᱢᱟᱲᱟᱝ ᱠᱷᱚᱱ ᱦᱚᱸ ᱵᱮᱥ ᱜᱮ ᱧᱮᱞᱚᱜ ᱠᱟᱱᱟ᱾ ᱮᱠᱪᱩᱭᱮᱞᱤ ᱤᱧᱟᱹᱜ ᱱᱚᱣᱟ ᱠᱚ ᱠᱚᱨᱟᱣ ᱨᱮᱱᱟᱜ ᱫᱚᱨᱠᱟᱨ ᱜᱮ ᱵᱟᱝ ᱛᱟᱦᱮᱸ ᱞᱮᱱᱟ᱾ ᱟᱨ ᱵᱟᱯᱞᱟ ᱞᱟᱦᱟᱨᱮ ᱤᱧᱟᱹᱜ ᱩᱵ ᱯᱩᱨᱟᱹ ᱰᱟᱸᱰᱟ ᱫᱷᱟᱹᱵᱤᱡ ᱛᱟᱦᱮᱸ ᱞᱮᱱᱟ, ᱯᱩᱨᱟᱹ ᱰᱟᱸᱰᱟ ᱫᱷᱟᱹᱵᱤᱡ ᱛᱟᱦᱮᱸ ᱞᱮᱱᱟ, ᱟᱹᱰᱤ ᱪᱚᱨᱚᱠ ᱦᱚᱸ ᱛᱟᱦᱮᱸ ᱞᱮᱱᱟ᱾ ᱢᱮᱱᱠᱷᱟᱱ ᱚᱱᱟ ᱵᱟᱯᱞᱟ ᱵᱟᱨ ᱯᱮ ᱪᱟᱸᱫᱚ ᱞᱟᱦᱟ ᱨᱮᱜᱮ ᱤᱧᱟᱹᱜ ᱢᱤᱫ ᱯᱚᱠᱥ ᱦᱩᱭ ᱞᱮᱱᱟ᱾ ᱛᱚ ᱚᱱᱟ ᱯᱚᱠᱥ ᱨᱮ ᱢᱟᱱᱮ ᱱᱚᱣᱟ ᱵᱚᱦᱚᱜ ᱠᱚᱨᱮ ᱦᱚᱸ ᱚᱱᱟ ᱯᱚᱠᱥ ᱨᱮᱱᱟᱜ ᱫᱟᱱᱟ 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 ᱦᱩᱭ ᱞᱮᱱᱟ᱾ ᱛᱚ ᱚᱱᱟ ᱠᱷᱟᱹᱛᱤᱨ ᱛᱮ ᱮᱢᱚᱱ ᱩᱵ ᱧᱩᱨ ᱮᱱ ᱛᱤᱧᱟ, ᱟᱨ ᱚᱱᱟ 10-15 ᱫᱤᱱ ᱢᱟ ᱤᱧ ᱩᱵ ᱠᱚ ᱵᱟᱝ ᱞᱚᱦᱚᱫ ᱟᱠᱟᱫᱟᱹᱧ, ᱵᱟᱝ ᱱᱟᱹᱠᱤᱡ ᱟᱠᱟᱫᱟᱹᱧ, ᱛᱚ ᱚᱱᱠᱟ ᱜᱮ ᱛᱟᱦᱮᱸ ᱞᱮᱱᱟ᱾ ᱛᱚ ᱚᱱᱟ ᱠᱚ ᱨᱚᱥ ᱠᱚ ᱩᱰᱩᱠ ᱠᱟᱛᱮ, ᱢᱟᱱᱮ ᱯᱩᱡᱟᱹ ᱴᱟᱭᱤᱯ ᱩᱰᱩᱠ ᱠᱟᱛᱮ, ᱛᱚ ᱤᱧᱟᱹᱜ ᱢᱟᱱᱮ ᱵᱚᱦᱚᱜ ᱨᱮ ᱯᱩᱨᱟᱹ ᱠᱷᱟᱨᱟᱯ ᱪᱟᱵᱟ, ᱤᱱᱯᱷᱮᱠᱥᱮᱱ ᱴᱟᱭᱤᱯ ᱪᱟᱵᱟ ᱞᱮᱱᱟ᱾ ᱛᱚ ᱟᱹᱰᱤ ᱜᱟᱱ ᱠᱷᱟᱨᱟᱯ ᱪᱟᱵᱟ ᱞᱮᱱᱟ᱾ ᱛᱚ ᱞᱟᱹᱭ ᱞᱮᱠᱷᱟᱱ ᱤᱧᱟᱹᱜ ᱯᱩᱨᱟᱹ ᱱᱩᱱᱟᱹᱜ ᱢᱚᱴᱟ ᱩᱵ ᱯᱩᱨᱟᱹ ᱯᱟᱛᱞᱟ ᱪᱟᱵᱟᱭᱮᱱᱟ ᱚᱱᱟ ᱴᱟᱭᱤᱢ ᱨᱮ᱾ ᱛᱟᱨᱯᱚᱨ ᱚᱱᱠᱟ ᱜᱮ ᱛᱟᱦᱮᱸ ᱞᱮᱱᱟ, ᱛᱟᱦᱮᱸ ᱞᱮᱱᱟ, ᱚᱱᱠᱟ ᱜᱮ ᱯᱟᱛᱞᱟ ᱩᱵ ᱜᱮ, ᱢᱟᱱᱮ ᱞᱚᱝ ᱜᱮ ᱛᱟᱦᱮᱸ ᱞᱮᱱᱟ, ᱯᱟᱛᱞᱟ ᱜᱮ ᱛᱟᱦᱮᱸ ᱞᱮᱱᱟ, ᱚᱱᱠᱟ ᱜᱮ ᱢᱮᱱᱴᱮᱱ ᱮᱫ ᱛᱟᱦᱮᱱᱤᱧ᱾ ᱢᱮᱱᱠᱷᱟᱱ ᱡᱚᱠᱷᱚᱱ ᱵᱟᱯᱞᱟ ᱴᱟᱭᱤᱢ ᱨᱮ, ᱛᱚ ᱰᱤᱥᱟᱭᱤᱰ ᱠᱤᱧ ᱪᱚᱞᱚ ᱠᱟᱹᱴᱤᱡ ᱪᱩᱞᱩᱝ ᱜᱮᱫᱟᱹᱧ ᱞᱟᱛᱟᱨ ᱪᱩᱯᱤᱴᱟ ᱟᱨ ᱥᱟᱶᱛᱮ ᱥᱴᱨᱮᱴ ᱛᱟᱨᱟᱭᱤᱧ ᱱᱟ, ᱠᱟᱨᱚᱱ ᱵᱮᱥ ᱵᱟᱝ ᱧᱮᱞᱚᱜ ᱠᱟᱱ ᱛᱟᱦᱮᱱᱟ ᱚᱱᱟ ᱴᱟᱭᱤᱢ ᱨᱮ ᱩᱵ᱾ ᱛᱚ ᱚᱱᱟ ᱴᱟᱭᱤᱢ ᱨᱮ ᱡᱮ ᱥᱴᱨᱮᱴ ᱴᱟ ᱠᱚᱨᱟᱣ ᱞᱤᱧ, ᱚᱱᱟ ᱵᱮᱥ ᱟᱹᱰᱤ ᱫᱟᱢᱤ ᱫᱚᱠᱟᱱ ᱠᱷᱚᱱ ᱠᱚᱨᱟᱣ ᱞᱤᱧ ᱟᱨ ᱵᱮᱥ ᱜᱮ ᱠᱚᱨᱟᱣ ᱞᱮᱭᱟ ᱠᱚ᱾ ᱚᱱᱟ ᱴᱟᱭᱤᱢ ᱨᱮ ᱢᱮᱴᱨᱤᱠᱥ ᱨᱮᱱᱟᱜ ᱡᱷᱚᱛᱚ ᱯᱨᱚᱰᱟᱠᱴ ᱤᱧ ᱠᱚᱨᱟᱣ ᱞᱤᱧ, ᱛᱚ ᱟᱹᱰᱤ ᱵᱮᱥ ᱜᱮ ᱨᱮᱡᱟᱞᱴ ᱦᱩᱭ ᱞᱮᱱᱟ᱾ ᱛᱟᱨᱯᱚᱨ ᱡᱷᱚᱛᱚ ᱴᱷᱤᱠ ᱴᱷᱟᱠ ᱛᱟᱦᱮᱸ ᱞᱮᱱᱟ, ᱢᱮᱱᱠᱷᱟᱱ ᱵᱟᱯᱞᱟ ᱯᱚᱨᱮ ᱱᱚᱰᱮ ᱦᱮᱡ ᱮᱱᱟᱹᱧ ᱡᱟᱶᱟᱭ ᱚᱲᱟᱜ ᱛᱮ, ᱟᱨ ᱡᱟᱶᱟᱭ ᱚᱲᱟᱜ ᱛᱮ ᱵᱟᱰᱟᱭ ᱜᱮᱭᱟ ᱯᱮ ᱡᱮ ᱦᱚᱧᱦᱟᱨ ᱠᱚ ᱥᱟᱢᱟᱝ ᱨᱮᱢᱟ ᱩᱵ ᱠᱚ ᱠᱷᱩᱞᱟᱹ ᱵᱟᱝ ᱜᱟᱱᱚᱜᱼᱟ, ᱟᱨ ᱯᱩᱨᱟᱹ ᱟᱹᱛᱩ ᱡᱟ ᱠᱚ ᱯᱩᱨᱟᱹ ᱦᱚᱧᱦᱟᱨ ᱛᱮ ᱯᱮᱨᱮᱡ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱯᱩᱨᱟᱹ ᱩᱵ ᱥᱟᱫᱟ ᱵᱮᱲᱟ ᱜᱩᱴᱟᱹ ᱠᱟᱛᱮ ᱜᱮ ᱫᱚᱦᱚᱭᱮᱫ ᱛᱟᱦᱮᱱᱤᱧ᱾ ᱛᱚ ᱜᱩᱴᱟᱹ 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 ᱛᱮ ᱤᱧᱟᱹᱜ ᱩᱵ ᱨᱮᱱᱟᱜ ᱢᱤᱫᱴᱟᱝ ᱜᱞᱳ ᱡᱤᱱᱤᱥᱴᱟ ᱱᱚᱥᱴᱚ ᱞᱮᱱᱟ, ᱵᱷᱟᱸᱡᱽ ᱧᱩᱨ ᱞᱮᱱᱟ᱾ ᱛᱚ ᱛᱟᱣ ᱴᱷᱤᱠ ᱴᱷᱟᱠ ᱜᱮ ᱛᱟᱦᱮᱸ ᱞᱮᱱᱟ, ᱢᱮᱱᱠᱷᱟᱱ ᱱᱚᱣᱟ ᱯᱚᱨᱮ ᱫᱚ ᱪᱟᱞᱟᱣᱮᱱᱟᱹᱧ ᱨᱟᱭᱜᱟᱲ ᱨᱮ᱾ ᱨᱟᱭᱜᱟᱲ ᱨᱮ ᱥᱮᱱ ᱠᱟᱛᱮ ᱠᱤᱪᱷᱩ ᱫᱤᱱ ᱫᱚ ᱢᱮᱱᱴᱮᱱ ᱞᱮᱭᱟᱹᱧ, ᱯᱷᱤᱨ ᱢᱤᱫ ᱵᱟᱨ ᱦᱟᱯᱛᱟ ᱵᱷᱤᱛᱤᱨ ᱨᱮᱜᱮ ᱞᱚᱠᱰᱟᱣᱩᱱ ᱧᱩᱨ ᱮᱱᱟ, ᱟᱨ ᱚᱱᱟ ᱞᱚᱠᱰᱟᱣᱩᱱ ᱵᱷᱤᱛᱤᱨ ᱨᱮ ᱚᱱᱟ ᱡᱮ ᱥᱮᱢᱯᱩ ᱴᱟ ᱮᱢ ᱞᱮᱭᱟ ᱠᱚ, ᱚᱱᱟ ᱥᱮᱢᱯᱩ ᱫᱚ ᱯᱩᱨᱟᱹ ᱪᱟᱵᱟ ᱞᱮᱱᱟ᱾ ᱛᱚ ᱚᱱᱟ ᱠᱷᱟᱹᱛᱤᱨ ᱛᱮ ᱟᱨ ᱢᱮᱱᱴᱮᱱ ᱵᱟᱝ ᱫᱟᱲᱮ ᱞᱮᱭᱟᱹᱧ, ᱛᱚ ᱫᱚᱢᱮ ᱜᱮ ᱩᱵ ᱧᱩᱨ ᱮᱱᱟ, ᱫᱚᱢᱮ ᱜᱮ ᱩᱵ ᱧᱩᱨ ᱮᱱᱟ᱾ ᱛᱟᱨᱯᱚᱨ ᱤᱧᱟᱹᱜ ᱡᱮ ᱥᱴᱨᱮᱴ ᱠᱚᱨᱟᱣ ᱞᱮᱭᱟᱹᱧ, ᱯᱩᱨᱟᱹ ᱩᱱᱟᱹᱜ ᱯᱚᱭᱥᱟ ᱠᱷᱚᱨᱪᱟ ᱠᱟᱛᱮ ᱯᱨᱚᱛᱷᱚᱢ ᱵᱟᱨ ᱯᱩᱨᱟᱹ ᱚᱴᱟᱝ ᱪᱟᱵᱟᱭᱮᱱᱟ᱾ ᱛᱚ ᱪᱮᱫ ᱪᱤᱠᱟᱹ ᱫᱟᱲᱮᱭᱟᱜᱼᱟ ᱵᱚᱱ, ᱚᱱᱟ ᱴᱟᱭᱤᱢ ᱨᱮᱢᱟ ᱞᱚᱠᱰᱟᱣᱩᱱ ᱨᱮ ᱡᱷᱚᱛᱚ ᱦᱚᱲ ᱜᱮ ᱦᱟᱨᱠᱮᱛ ᱠᱟᱱᱟ ᱠᱚ᱾ ᱛᱚ ᱤᱧ ᱤᱧᱟᱹᱜ ᱢᱚᱱᱮ ᱠᱚ ᱢᱟᱱᱮ ᱥᱟᱱᱛᱚᱱᱟ ᱠᱟᱛᱮ ᱡᱮ ᱵᱟᱝᱟ ᱴᱷᱤᱠᱚᱜᱼᱟ ᱱᱟ ᱴᱷᱤᱠᱚᱜᱼᱟ᱾ ᱛᱚ ᱚᱱᱟ ᱠᱤᱪᱷᱩ ᱫᱤᱱ ᱵᱷᱤᱛᱤᱨ ᱨᱮᱜᱮ ᱥᱳᱱᱟ ᱴᱨᱟᱱᱥᱯᱷᱟᱨ ᱦᱩᱭᱱᱟ, ᱛᱚ ᱨᱟᱭᱜᱟᱰᱟ ᱠᱷᱚᱱ ᱱᱚᱰᱮ ᱵᱟᱞᱮᱥᱚᱨ ᱛᱮ ᱨᱤᱴᱟᱨᱱ ᱦᱮᱡ ᱱᱟᱞᱮ᱾ ᱛᱚ ᱢᱤᱫᱴᱮᱱ ᱱᱟᱣᱟ ᱯᱟᱨᱞᱟᱨ ᱠᱷᱩᱞᱟᱹᱣ ᱞᱮᱫᱼᱟ ᱠᱚ, ᱛᱚ ᱚᱸᱰᱮ ᱟᱹᱰᱤᱜᱟᱱ ᱰᱤᱥᱠᱟᱣᱩᱱᱴ ᱮᱢᱚᱜ ᱠᱟᱱ ᱛᱟᱦᱮᱸᱫ᱾ ᱛᱚ ᱧᱮᱞᱮᱫ ᱤᱧ ᱵᱟᱞᱮᱥᱚᱨ ᱯᱩᱨᱟᱹ ᱡᱟᱠᱚ ᱦᱳᱨᱰᱤᱝ ᱦᱳᱨᱰᱤᱝ ᱨᱮ ᱯᱮᱨᱮᱡ᱾ ᱛᱚ ᱥᱳᱱᱟ ᱢᱮᱛᱟ ᱠᱤᱫᱤᱧᱟ ᱡᱮ ᱟᱹᱰᱤᱜᱟᱱ ᱰᱤᱥᱠᱟᱣᱩᱱᱴ ᱛᱮ ᱢᱮᱱᱟᱜᱼᱟ, ᱟᱢᱟᱜ ᱩᱵ ᱢᱟ ᱠᱷᱟᱨᱟᱯ ᱪᱟᱵᱟ ᱠᱟᱱᱟ, ᱛᱚ ᱠᱟᱹᱴᱤᱡ ᱴᱷᱤᱠᱟᱢ ᱠᱤ? ᱤᱧ ᱦᱚᱸ ᱞᱟᱹᱭ ᱠᱤᱧ ᱛᱚ ᱥᱳᱱᱟ ᱚᱯᱷᱟᱨᱤᱧ ᱠᱟᱱᱟ, ᱪᱮᱫᱟᱜ ᱵᱟᱝ ᱴᱷᱤᱠᱟᱹᱧ? ᱛᱚ ᱤᱧ ᱴᱷᱤᱠ ᱞᱮᱭᱟᱹᱧ, ᱟᱨ ᱚᱱᱟ ᱴᱟᱭᱤᱢ ᱨᱮ ᱢᱟᱛᱨᱚ 2000 ᱛᱮ ᱩᱱᱠᱩ ᱞᱟᱹᱭ ᱞᱮᱭᱟ ᱠᱚ ᱱᱩᱱᱟᱹᱜ ᱠᱤᱪᱷᱩ ᱠᱚᱨᱟᱭᱟᱠᱚ᱾ ᱛᱚ ᱟᱹᱰᱤ ᱠᱚᱢ ᱠᱷᱚᱨᱪᱟ ᱛᱮᱜᱮ ᱠᱚᱨᱟᱣ ᱫᱚ ᱠᱚᱨᱟᱣ ᱞᱮᱭᱟ ᱠᱚ, ᱢᱮᱱᱠᱷᱟᱱ ᱚᱱᱠᱟ ᱵᱮᱥ ᱵᱟᱞᱟ ᱫᱚ ᱵᱟᱠᱚ ᱠᱚᱨᱟᱣ ᱞᱮᱭᱟ ᱠᱚ, ᱟᱨ ᱵᱮᱥ ᱯᱨᱚᱰᱟᱠᱴ ᱦᱚᱸ ᱵᱟᱠᱚ ᱤᱭᱩᱡᱽ ᱞᱮᱭᱟ ᱠᱚ᱾ ᱵᱟᱥ, ᱚᱱᱟ ᱯᱚᱨᱮ ᱤᱧᱟᱹᱜ ᱩᱵ ᱨᱮᱱᱟᱜ ᱦᱟᱞᱚᱛ ᱢᱟ ᱧᱮᱞ ᱞᱮᱭᱟ ᱯᱮ ᱪᱮᱫ ᱚᱵᱚᱥᱛᱟ ᱞᱮᱱᱟ᱾ ᱛᱟᱦᱚ ᱥᱩᱱᱩᱢ ᱠᱚ ᱚᱡᱚᱜ ᱠᱟᱛᱮ, ᱦᱳᱢ ᱨᱮᱢᱮᱰᱤᱥ ᱠᱚ ᱠᱚᱨᱟᱣ ᱠᱟᱛᱮ, ᱠᱤᱪᱷᱩᱴᱟ ᱢᱮᱱᱴᱮᱱ ᱠᱟᱛᱮ ᱫᱚ ᱫᱚᱦᱚ ᱫᱚ ᱫᱚᱦᱚ ᱞᱮᱭᱟᱹᱧ᱾ ᱛᱟᱨᱯᱚᱨ ᱴᱷᱤᱠ ᱴᱷᱟᱠ ᱜᱮ ᱦᱩᱭ ᱞᱮᱱᱟ, ᱱᱩᱱᱟᱹᱜ ᱫᱷᱟᱹᱵᱤᱡ ᱫᱚ ᱢᱟᱱᱮ ᱟᱵᱟᱨ ᱰᱟᱸᱰᱟ ᱛᱮᱜᱮ ᱥᱮᱴᱮᱨ ᱞᱮᱱᱟ᱾ ᱢᱮᱱᱠᱷᱟᱱ ᱚᱱᱟ ᱤᱭᱟᱹᱴᱟ, ᱜᱞᱳᱴᱟ ᱱᱚᱥᱴᱚ ᱞᱮᱱᱟ, ᱵᱷᱟᱸᱡᱽ ᱧᱩᱨ ᱞᱮᱱᱟ ᱢᱤᱫ ᱢᱤᱫᱴᱟᱝ ᱠᱟᱛᱮ᱾ ᱛᱚ ᱚᱱᱟ ᱠᱷᱟᱹᱛᱤᱨ ᱛᱮ ᱱᱤᱭᱟᱹ ᱵᱟᱨ ᱰᱤᱥᱟᱭᱤᱰ ᱠᱮᱫᱟᱹᱧ ᱡᱮ ᱠᱟᱹᱴᱤᱡ ᱪᱩᱞᱩᱝ ᱫᱚᱨᱠᱟᱨ ᱤᱧᱟᱹᱜ ᱦᱚᱸ ᱩᱵ ᱨᱮᱱᱟᱜ, ᱟᱨ ᱞᱟᱛᱟᱨᱴᱟ ᱯᱩᱨᱟᱹ ᱯᱷᱟᱴᱟ ᱪᱟᱵᱟ ᱞᱮᱱᱟ᱾ ᱛᱚ ᱚᱱᱟ ᱠᱚᱜᱮ ᱜᱮᱫ ᱥᱚᱢᱟᱱ ᱠᱟᱛᱮ ᱛᱟᱨᱯᱚᱨ ᱠᱟᱞᱟᱨ, ᱠᱟᱹᱴᱤᱡ ᱠᱟᱞᱟᱨ ᱠᱚᱨᱟᱣ ᱠᱟᱹᱧ ᱱᱟ, ᱚᱱᱠᱟ ᱰᱟᱨᱠ ᱠᱟᱞᱟᱨ ᱫᱚ ᱵᱟᱝ, ᱱᱮᱪᱟᱨᱟᱞ ᱠᱟᱞᱟᱨ ᱜᱮ ᱠᱚᱨᱟᱣ ᱠᱟᱹᱧ ᱟᱨ ᱥᱢᱩᱛᱷᱱᱤᱝ ᱠᱚᱨᱟᱣ ᱠᱟᱹᱧ᱾ ᱛᱚ ᱱᱤᱛᱚᱜ ᱢᱟ ᱴᱷᱤᱠ ᱴᱷᱟᱠ ᱧᱮᱞᱚᱜ ᱠᱟᱱᱟ, ᱫᱮᱠᱷᱟ ᱡᱟᱠ ᱛᱤᱱᱟᱹᱜ ᱫᱤᱱ ᱵᱮᱥ ᱛᱟᱦᱮᱱ ᱠᱟᱱᱟ᱾ ᱛᱚ ᱪᱚᱞᱚ ᱤᱧ ᱯᱷᱟᱴᱟᱯᱷᱟᱴ ᱤᱧᱟᱹᱜ ᱠᱟᱹᱢᱤ ᱠᱚ ᱠᱚᱨᱟᱣ ᱞᱮᱜᱤᱧ, ᱟᱨ ᱥᱳᱱᱟ ᱢᱟ ᱡᱟᱹᱯᱤᱫ ᱮᱱᱟ, ᱥᱳᱱᱟ ᱵᱮᱨᱮᱫ ᱞᱮᱠᱷᱟᱱ ᱛᱟᱨᱯᱚᱨ ᱦᱤᱡᱩᱜ ᱠᱟᱱᱟᱞᱤᱧ ᱱᱟ ᱵᱟᱱᱟᱨ ᱢᱤᱫ ᱥᱟᱶᱛᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱟᱯᱮᱭᱤᱡ ᱵᱟᱹᱵᱩ, ᱟᱯᱮᱭᱤᱡ ᱛᱮᱧᱟᱝ, ᱟᱯᱮᱭᱤᱡ ᱫᱟᱫᱟ ᱱᱤᱛᱚᱜ ᱡᱚᱢ ᱵᱟᱲᱟ ᱠᱟᱛᱮ ᱫᱟᱜ ᱠᱚ ᱧᱩᱭᱮᱫᱟᱭ᱾ ᱥᱟᱱᱟᱢ ᱠᱚᱜᱮ ᱥᱟᱹᱜᱩᱱ ᱛᱤᱠᱤᱱ᱾ ᱦᱳᱭ, ᱛᱤᱠᱤᱱ᱾ ᱤᱧ ᱞᱟᱹᱜᱤᱫ ᱫᱚ ᱥᱮᱛᱟᱜ ᱜᱮ, ᱱᱤᱛᱚᱜ ᱜᱮ ᱡᱟᱥᱴ ᱵᱮᱨᱮᱫ ᱮᱱᱟᱹᱧ, ᱠᱟᱹᱢᱤ ᱰᱤᱭᱩᱴᱤ ᱛᱟᱦᱮᱸ ᱞᱮᱱ ᱛᱤᱧᱟᱹ᱾ ᱟᱨ ᱩᱱᱤ ᱢᱟ ᱟᱹᱰᱤ ᱨᱟᱹᱥᱠᱟᱹ, ᱱᱚᱜᱼᱚᱭ ᱱᱤᱛᱚᱜ ᱵᱮᱨᱮᱫ ᱥᱟᱶ ᱛᱚᱨᱟ ᱜᱮ ᱟᱡ ᱪᱮᱫ ᱫᱚᱛᱚ ᱢᱚᱛᱚ ᱠᱚ ᱦᱮᱡ ᱞᱮᱱᱟ ᱥᱮ ᱪᱮᱫ, ᱟᱡ ᱫᱚ ᱯᱩᱨᱟᱹ ᱫᱚᱛᱚ ᱧᱮᱞ ᱠᱮᱜᱼᱟᱭ, ᱯᱩᱨᱟᱹ ᱪᱮᱠ ᱟᱜᱮ ᱞᱟᱦᱟ ᱨᱮᱜᱮ, "ᱟᱭᱩ, ᱤᱧ ᱫᱚ ᱦᱚᱨᱚᱜ ᱟᱠᱟᱧ᱾" ᱟᱡᱟᱜ ᱫᱚ ᱢᱟᱲᱟᱝ ᱠᱩᱥᱤ ᱠᱟᱱᱟ, ᱚᱱᱟ ᱠᱷᱟᱹᱛᱤᱨ ᱛᱮ ᱦᱮᱡ ᱠᱟᱛᱮ, "ᱮ ᱥᱳᱱᱟ, ᱮ ᱥᱳᱱᱟ," ᱦᱚᱦᱚ ᱜᱚᱫ ᱠᱮᱜᱼᱟᱭ᱾ ᱟᱫᱚ ᱡᱩᱫᱤ ᱢᱚᱱᱮ ᱡᱩᱫᱤ ᱠᱷᱟᱨᱟᱯ ᱛᱟᱦᱮᱸ ᱠᱚᱜᱼᱟ, ᱟᱫᱚ ᱜᱚᱥᱚ ᱜᱚᱥᱚ ᱛᱮ ᱦᱚᱦᱚ ᱠᱤᱧᱟᱭ᱾ ᱱᱤᱛᱚᱜ ᱜᱮ ᱡᱚᱢ ᱵᱟᱲᱟ ᱠᱚ ᱦᱩᱭᱮᱱ ᱛᱤᱧᱟ᱾ ᱱᱮ, ᱱᱮ, ᱟᱢ ᱞᱟᱹᱜᱤᱫ ᱱᱚᱣᱟ ᱚᱨᱰᱟᱨ ᱟᱠᱟᱫᱟᱹᱧ, ᱟᱨ ᱧᱮᱞ ᱤᱧ ᱢᱮ᱾ ᱢᱤᱫᱴᱤᱡ, ᱱᱚᱜᱼᱚ ᱱᱟ ᱢᱤᱫᱴᱤᱡ ᱪᱮᱫ ᱠᱚ ᱱᱚᱣᱟ ᱫᱚ ᱤᱧᱟᱹᱜ ᱛᱚᱨᱚᱯ ᱠᱷᱚᱱ ᱟᱡᱟᱜ ᱵᱟᱨᱛᱷᱰᱮ ᱜᱤᱯᱷᱴ᱾ ᱛᱤᱱᱟᱹᱜ ᱵᱟᱰᱟᱭ ᱯᱩᱭᱥᱟᱹ ᱫᱚ ᱵᱟᱝ ᱞᱟᱹᱭ ᱠᱟᱛᱷᱟ᱾ ᱞᱟᱹᱭ ᱦᱩᱭ ᱠᱟᱹᱧ ᱚᱞᱨᱮᱰᱤ᱾ ᱚ, ᱞᱟᱹᱭ ᱦᱩᱭᱩᱜᱼᱟ᱾ 300 ᱴᱟᱠᱟ᱾ ᱵᱷᱟᱵᱤ ᱯᱮ᱾ 300 ᱵᱟᱰᱟᱭ ᱜᱤᱧ ᱫᱩᱞᱟᱹᱲ ᱨᱮᱫᱚ ᱯᱩᱭᱥᱟᱹ ᱵᱟᱠᱚ ᱧᱮᱞ ᱜᱮᱭᱟ ᱠᱚ᱾ ᱛᱟ ᱦᱚᱸ ᱢᱤᱫᱴᱤᱡ 300 ᱴᱟᱠᱟ᱾ ᱮ, ᱚᱱᱠᱟ ᱞᱟᱹᱭᱟᱢ, ᱦᱮᱸ? ᱠᱤᱨᱤᱧ ᱠᱟᱜ ᱢᱤᱧ, ᱱᱚᱣᱟ ᱟᱢᱟᱜ ᱵᱷᱟᱜᱽᱜᱚ ᱵᱷᱟᱞᱚ ᱛᱟᱢ᱾ ᱳ ᱦᱳ ᱦᱳ ᱦᱳ᱾ ᱫᱮᱠᱷᱤ ᱪᱮᱫᱠᱟ ᱧᱮᱞᱚᱜ ᱠᱟᱱᱟ᱾ ᱦᱩᱭᱩᱜ ᱠᱟᱱᱟ ᱥᱮ? ᱱᱤᱛᱚᱜ ᱫᱚ ᱨᱳᱜᱟ ᱪᱟᱵᱟ ᱟᱠᱟᱱᱟᱢ, ᱦᱩᱭ ᱫᱟᱲᱮᱭᱟᱜᱼᱟ᱾ ᱛᱤ ᱠᱚ ᱢᱟᱥᱮ ᱫᱮᱠᱷᱤ᱾ ᱦᱩᱭᱩᱜ ᱠᱟᱱᱟ? ᱦᱮᱸ, ᱦᱮᱸ, ᱤᱱᱟᱹᱜ ᱜᱮ, ᱟᱹᱰᱤ ᱪᱚᱨᱚᱠ᱾ ᱪᱚᱨᱚᱠ ᱧᱮᱞᱚᱜ ᱠᱟᱱᱟ ᱥᱮ? ᱦᱮᱸ, ᱮᱠᱫᱚᱢ ᱯᱷᱟᱴᱟᱯᱷᱟᱴᱤ᱾ ᱴᱷᱤᱠ ᱜᱮᱭᱟ, ᱪᱮᱠᱟ? ᱴᱷᱤᱠ ᱜᱮᱭᱟ, ᱧᱮᱞ ᱢᱮᱥᱮ ᱵᱚᱴᱟᱢ ᱪᱟᱞᱟᱜ ᱠᱟᱱᱟ ᱥᱮ ᱵᱟᱝ? ᱦᱳᱭ, ᱤᱱᱟᱹ ᱦᱚᱸ ᱵᱟᱝ ᱢᱚᱴᱟ ᱜᱮᱫᱚᱧ᱾ ᱟᱨ ᱟᱨ ᱱᱚᱣᱟ ᱠᱚ ᱰᱤᱡᱟᱭᱤᱱ ᱧᱮᱞᱮᱫᱼᱟ ᱯᱮ ᱛᱚ? ᱰᱟᱺᱜᱩᱣᱟᱹ ᱦᱚᱪᱚᱧ ᱠᱟᱱᱟ᱾ ᱢᱟᱱᱮ ᱭᱚᱝ, ᱟᱨᱚ ᱭᱚᱝ ᱯᱷᱤᱞ ᱤᱧ᱾ ᱭᱮᱥ᱾ ᱟᱨ ᱱᱚᱣᱟ ᱫᱚ ᱢᱤᱫᱴᱟᱝ ᱦᱟᱛᱟᱣ ᱟᱠᱟᱧ, ᱟᱨ ᱢᱤᱫᱴᱟᱝ ᱫᱚ ᱚᱨᱰᱟᱨ ᱟᱠᱟᱧ, ᱚᱱᱟ ᱫᱚ ᱛᱮᱦᱮᱧ ᱵᱟᱠᱷᱟᱱ ᱜᱟᱯᱟ ᱦᱤᱡᱩᱜᱼᱟ᱾ ᱥᱟᱞᱟ ᱥᱟᱵ᱾ ᱚ ᱦᱚ᱾ ᱤᱨᱤᱞ ᱠᱚᱲᱟ, ᱤᱨᱤᱞ ᱠᱚᱲᱟ ᱮᱢ ᱟᱠᱟᱫᱤᱧᱟ᱾ ᱚᱱᱟ ᱡᱮᱫᱤᱱ ᱠᱷᱚᱱ ᱵᱟᱹᱵᱩᱭ ᱮᱢ ᱟᱠᱟᱫᱮᱭᱟ, ᱠᱷᱩᱞᱟᱹ ᱜᱮ ᱵᱟᱭ ᱠᱷᱩᱞᱟᱹᱭᱟ᱾ ᱤᱧ ᱫᱚ ᱵᱷᱟᱵᱤ ᱞᱤᱧ ᱵᱟᱭ ᱠᱩᱥᱤᱜᱼᱟᱭ ᱢᱚᱱᱮ ᱦᱚᱭ, ᱠᱤᱱᱛᱩ ᱠᱩᱥᱤ ᱫᱚ ᱠᱩᱥᱤ ᱠᱟᱱᱟᱭ᱾ ᱥᱟᱞᱟ ᱵᱚᱞᱮ ᱠᱟᱛᱷᱟ᱾ ᱢᱤᱫᱴᱟᱝ ᱜᱮ, ᱢᱤᱫᱴᱟᱝ ᱜᱮ, ᱢᱤᱫᱴᱟᱝ ᱜᱮ ᱤᱨᱤᱞ ᱠᱚᱲᱟ ᱛᱤᱧ᱾ ᱱᱟ ᱤᱨᱤᱞ, ᱢᱟᱱᱮ ᱤᱨᱤᱞ ᱠᱩᱲᱤ ᱢᱟ ᱟᱹᱰᱤ ᱜᱟᱱ ᱢᱮᱱᱟᱜ ᱠᱚ ᱛᱤᱧᱟ, ᱠᱤᱱᱛᱩ ᱤᱨᱤᱞ ᱠᱚᱲᱟ ᱵᱷᱤᱛᱤᱨ ᱨᱮ ᱱᱤᱡᱮ᱾ ᱱᱤᱡᱮ ᱢᱤᱫᱴᱟᱝ ᱜᱮ᱾ ᱱᱤᱡᱮᱨ ᱜᱮ ᱢᱤᱫᱴᱟᱝ ᱜᱮ᱾ ᱱᱤᱛᱚᱜ ᱫᱚ ᱱᱟᱦᱟᱜ ᱟᱯᱮᱭᱟᱜ ᱠᱚᱢᱮᱱᱴ ᱠᱚᱨᱮᱱᱟᱜ ᱨᱤᱯᱞᱟᱭ ᱠᱚ ᱤᱧ ᱱᱟᱦᱟᱜ ᱮᱢ ᱵᱟᱲᱟᱭ᱾ ᱠᱟᱹᱴᱤᱡ ᱪᱩᱞᱩᱝ ᱵᱟᱦᱟᱨ ᱥᱮᱱ ᱦᱚᱸ ᱪᱟᱞᱟᱜ ᱢᱮᱱᱟᱜ ᱛᱤᱧᱟ, ᱵᱟᱹᱞᱤᱧ ᱛᱟᱦᱮᱱᱟᱞᱤᱧ᱾ ᱛᱚ ᱟᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟᱦᱟᱜ ᱠᱩᱥᱤ ᱠᱟᱜᱼᱟ ᱯᱮ᱾ ᱪᱮᱫ ᱦᱚᱸ ᱵᱟᱝ ᱛᱟᱦᱮᱸ ᱞᱮᱱᱟ, ᱦᱩᱰᱤᱧ ᱥᱟ ᱵᱞᱚᱜ, ᱵᱚᱫᱷᱚᱭ ᱩᱱᱤ ᱠᱟᱹᱴᱤᱡ ᱪᱩᱞᱩᱝ ᱨᱤᱵᱷᱤᱭᱩ ᱠᱚ ᱠᱚᱨᱟᱣ ᱠᱟᱜᱼᱟᱭ᱾ ᱛᱚ ᱟᱥᱟᱭᱟᱹᱧ ᱱᱟᱦᱟᱜ ᱠᱩᱥᱤ ᱠᱟᱜᱼᱟ ᱯᱮ᱾ ᱟᱨ ᱚᱠᱚᱭ ᱠᱚᱯᱮ ᱱᱟᱣᱟ ᱪᱮᱱᱮᱞ ᱨᱮ ᱦᱮᱡ ᱟᱠᱟᱱᱟ ᱯᱮ, ᱥᱚᱫᱟ ᱦᱚᱲ ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱛᱟᱵᱚᱱ ᱯᱮ, ᱢᱟᱨᱮ ᱢᱟᱨᱮ ᱵᱷᱤᱰᱤᱭᱳ ᱧᱮᱞ ᱛᱟᱵᱚᱱ ᱯᱮ᱾ ᱟᱥᱟᱭᱟᱹᱧ ᱟᱹᱰᱤ ᱜᱟᱱ ᱠᱩᱥᱤᱭᱟᱜᱼᱟ ᱯᱮ, ᱢᱟᱲᱟᱝ ᱠᱷᱚᱱ ᱜᱮ ᱟᱯᱮ ᱫᱩᱞᱟᱹᱲ ᱮᱢ ᱟᱠᱟᱫ ᱞᱤᱧᱟ ᱯᱮ, ᱛᱚ ᱚᱱᱠᱟ ᱜᱮ ᱫᱩᱞᱟᱹᱲ ᱮᱢ ᱤᱫᱤ ᱞᱤᱧ ᱯᱮ᱾ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧᱟ, ᱥᱟᱶᱛᱮ ᱥᱟᱵᱥᱠᱨᱟᱭᱤᱵ ᱫᱚ ᱥᱚᱫᱟ ᱵᱮᱲᱮ ᱚᱠᱚᱭ ᱠᱚᱯᱮ ᱱᱟᱣᱟ ᱦᱤᱡᱩᱜ ᱠᱟᱱᱟ, ᱢᱟᱨᱮ ᱠᱷᱚᱱ ᱢᱟ ᱚᱞᱨᱮᱰᱤ ᱠᱚᱨᱟᱣ ᱠᱟᱛᱮ ᱟᱹᱰᱤ ᱟᱹᱰᱤ ᱥᱟᱨᱦᱟᱣ᱾ ᱢᱟ ᱛᱚᱵᱮ ᱱᱚᱰᱮ ᱜᱮ ᱫᱚᱦᱚᱭᱮᱫᱼᱟ ᱞᱤᱧ, ᱡᱚᱦᱟᱨ᱾